ᱥᱟᱱᱛᱟᱲᱤ ᱥᱟᱶᱦᱮᱫ ᱵᱤᱸᱰᱟᱹ ᱤᱭᱩᱴᱩᱵᱽ ᱪᱮᱱᱮᱞ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚᱵᱚᱱ ᱜᱟᱞᱢᱟᱨᱟᱣᱟ ᱡᱮ 12 ᱪᱟᱱᱟᱪ ᱨᱮᱱᱟᱜ ᱡᱟᱦᱟᱸ ᱦᱩᱰᱤᱧ ᱜᱟᱭᱟᱱ ᱥᱟᱨᱡᱚᱢ ᱜᱤᱨᱟᱹ, ᱚᱱᱟ ᱠᱷᱚᱱᱟᱜ 5 ᱱᱟᱢᱵᱟᱨ ᱠᱩᱠᱞᱤ ᱨᱮᱱᱟᱜ ᱡᱟᱦᱟᱸ ᱮᱞ, ᱦᱮᱸ, ᱛᱚ ᱚᱱᱟ ᱠᱩᱠᱞᱤ ᱵᱚᱱ ᱧᱮᱞᱟ ᱟᱨ ᱚᱱᱟ ᱨᱮᱱᱟᱜ ᱛᱮᱞᱟ ᱵᱚᱱ ᱜᱟᱞᱚᱪ ᱜᱚᱴᱟᱭᱟ᱾ ᱛᱚ ᱱᱚᱰᱮ ᱠᱩᱠᱞᱤ ᱪᱮᱫ ᱢᱮᱱᱮᱫ ᱠᱟᱱᱟ, ᱱᱚᱰᱮ ᱵᱚᱱ ᱧᱮᱞ ᱞᱮᱜᱮ ᱠᱩᱠᱞᱤ ᱪᱮᱫ ᱠᱟᱱᱟ, ᱡᱮ ᱚᱱᱟ ᱨᱮᱱᱟᱜ ᱵᱚᱛᱚᱨ ᱫᱚ ᱥᱮᱫᱟᱭ ᱨᱤᱧ ᱯᱟᱨᱚᱢ ᱟᱠᱟᱫᱟ ᱫᱩᱞᱟᱹᱲ᱾ ᱚᱠᱚᱭᱟᱜ ᱚᱞ, ᱚᱠᱟ ᱠᱷᱚᱱ ᱦᱟᱛᱟᱣ ᱟᱠᱟᱱᱟ? ᱱᱚᱣᱟ ᱠᱟᱛᱷᱟ ᱢᱮᱢᱮᱱᱤᱡ ᱫᱚ ᱚᱠᱚᱭ? ᱩᱱᱤ ᱪᱮᱫᱟᱜ ᱱᱚᱝᱠᱟᱭ ᱢᱮᱱ ᱮᱫᱟ? ᱛᱚ ᱱᱚᱣᱟ ᱦᱩᱭᱩᱜ ᱠᱟᱱᱟ ᱠᱩᱠᱞᱤ᱾ ᱱᱚᱣᱟ ᱨᱮᱱᱟᱜ ᱮᱞ ᱱᱟᱢᱵᱟᱨ ᱛᱟᱦᱮᱱ ᱠᱟᱱᱟ 5᱾ ᱦᱮᱸ, ᱱᱚᱣᱟ 5 ᱠᱩᱠᱞᱤ ᱱᱟᱢᱵᱟᱨ᱾ ᱛᱚ ᱱᱚᱣᱟ ᱦᱩᱰᱤᱧ ᱜᱟᱭᱟᱱ ᱠᱷᱚᱱᱟᱜ ᱠᱤᱱᱛᱩ ᱵᱟᱨᱭᱟ 5 ᱱᱟᱢᱵᱟᱨ ᱨᱮᱱᱟᱜ ᱠᱩᱠᱞᱤ, ᱡᱟᱦᱟᱸ ᱫᱚ ᱵᱤᱱᱤᱰ ᱨᱮ ᱛᱟᱦᱮᱱᱟ᱾ ᱦᱮᱸ, ᱱᱚᱣᱟ ᱵᱟᱨᱭᱟ ᱫᱚ ᱠᱩᱠᱞᱤ ᱛᱟᱦᱮᱱ ᱜᱮᱭᱟ ᱱᱚᱣᱟ ᱦᱩᱰᱤᱧ ᱜᱟᱭᱟᱱ ᱠᱷᱚᱱᱟᱜ᱾ ᱵᱟᱨᱭᱟ ᱜᱮ ᱚᱞ ᱦᱩᱭᱩᱜᱼᱟ, ᱢᱮᱱᱫᱚ 5 ᱤᱱᱴᱩ 2 ᱥᱚᱢᱟᱱ 10᱾ ᱛᱚ ᱱᱚᱣᱟ ᱦᱩᱰᱤᱧ ᱜᱟᱭᱟᱱ ᱠᱷᱚᱱᱟᱜ 10 ᱱᱟᱢᱵᱟᱨ ᱛᱟᱦᱮᱱᱟ, ᱦᱮᱸ, ᱡᱟᱦᱟᱸ ᱫᱚ ᱩᱪᱪᱚ ᱢᱟᱫᱽᱫᱷᱚᱢᱤᱠ ᱵᱤᱱᱤᱰ ᱨᱮ᱾ ᱛᱚ ᱱᱚᱣᱟ ᱢᱤᱫᱴᱟᱝ ᱛᱮᱦᱮᱧ ᱠᱩᱠᱞᱤ ᱡᱟᱦᱟᱸ ᱵᱚᱱ ᱧᱮᱞ ᱠᱮᱫᱟ ᱡᱮ ᱚᱱᱟ ᱨᱮᱱᱟᱜ ᱵᱚᱛᱚᱨ ᱫᱚ ᱥᱮᱫᱟᱭ ᱨᱤᱧ ᱯᱟᱨᱚᱢ ᱟᱠᱟᱫᱟ ᱫᱩᱞᱟᱹᱲ, ᱚᱠᱚᱭᱟᱜ ᱚᱞ, ᱚᱠᱟ ᱠᱷᱚᱱ ᱦᱟᱛᱟᱣ ᱟᱠᱟᱱᱟ? ᱦᱮᱸ, ᱱᱚᱣᱟ ᱠᱩᱠᱞᱤ ᱵᱚ ᱛᱮᱦᱮᱧ ᱵᱚᱱ ᱜᱟᱞᱢᱟᱨᱟᱣ ᱞᱮᱜᱮ ᱱᱤᱛᱚᱜ᱾ ᱛᱮᱞᱟ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱚᱱᱚᱞᱤᱭᱟᱹ ᱡᱚᱫᱩᱱᱟᱛᱷ ᱴᱩᱰᱩᱣᱟᱜ ᱥᱟᱨᱡᱚᱢ ᱜᱤᱨᱟᱹ ᱦᱩᱰᱤᱧ ᱜᱟᱭᱟᱱ ᱠᱷᱚᱱ ᱱᱚᱣᱟ ᱛᱷᱟᱨ ᱫᱚ ᱦᱟᱛᱟᱣ ᱟᱠᱟᱱᱟ᱾ ᱛᱟᱨᱯᱚᱨ ᱪᱮᱫ ᱞᱟᱹᱭᱫᱟᱭ, ᱱᱚᱣᱟ ᱠᱟᱛᱷᱟ ᱢᱮᱢᱮᱱᱤᱡ ᱫᱚᱭ ᱦᱩᱭᱩᱜ ᱠᱟᱱᱟ ᱥᱩᱵᱫᱟᱹ, ᱢᱮᱱᱫᱚ ᱜᱟᱭᱟᱱ ᱨᱮᱱ ᱢᱩᱬᱩᱫ ᱪᱚᱨᱤᱛ ᱥᱩᱵᱫᱟᱹ᱾ ᱱᱤᱞᱠᱚᱨ ᱥᱟᱦᱮᱵᱽ ᱥᱩᱵᱫᱟᱹ ᱱᱤᱞ ᱠᱷᱮᱛ ᱥᱤᱭᱳᱜ ᱤᱫᱤ ᱠᱟᱛᱮᱫ ᱢᱮᱛᱟᱫᱮ ᱛᱟᱦᱮᱸᱫ, ᱦᱮᱸ, ᱥᱤᱭᱳᱜ ᱤᱫᱤ ᱢᱮᱛᱟᱫᱮ ᱛᱟᱦᱮᱸᱫ, ᱢᱮᱱᱠᱷᱟᱱ ᱥᱩᱵᱫᱟᱹ ᱥᱤᱭᱳᱜ ᱵᱟᱭ ᱤᱫᱤ ᱞᱮᱫᱟ᱾ ᱠᱷᱟᱱ ᱡᱚᱢᱤᱫᱟᱨ ᱟᱡ ᱨᱮᱱ ᱦᱚᱲ ᱠᱚ ᱟᱛᱮᱫ ᱥᱩᱵᱫᱟᱹ ᱚᱲᱟᱜ ᱥᱮᱫ ᱠᱚ ᱦᱤᱡᱩᱜ ᱠᱟᱱᱟ ᱵᱟ ᱦᱮᱡ ᱞᱮᱱᱟ᱾ ᱩᱱᱠᱩ ᱧᱮᱞᱛᱮ ᱥᱩᱵᱫᱟᱹ ᱮᱨᱟ ᱥᱟᱞᱜᱤ ᱵᱚᱛᱚᱨ ᱮ ᱵᱩᱡᱷᱟᱹᱣ ᱮᱫᱟ ᱟᱨ ᱡᱤᱛᱟᱹ ᱛᱟᱭᱮ ᱢᱮᱛᱟᱭ ᱠᱟᱱᱟ, ᱡᱚᱢᱤᱫᱟᱨ ᱟᱞᱟᱝᱟᱜ ᱡᱷᱚᱛᱚᱭ ᱠᱳᱨᱳ ᱤᱫᱤ ᱠᱮᱫᱟ, ᱟᱢ ᱦᱚᱸ ᱱᱤᱞ ᱠᱷᱮᱛ ᱥᱤᱭᱳᱜ ᱵᱟᱢ ᱤᱫᱤ ᱞᱮᱫ ᱛᱮ, ᱵᱟᱭ ᱤᱫᱤ ᱞᱮᱫᱟ᱾ ᱚᱱᱟ ᱛᱮᱜᱮ ᱡᱟᱹᱱᱤᱡ ᱡᱚᱢᱤᱫᱟᱨ ᱫᱚ ᱟᱡ ᱨᱮᱱ ᱦᱚᱲ ᱠᱚᱛᱮᱭ ᱦᱤᱡᱩᱜ ᱠᱟᱱᱟ᱾ ᱪᱤᱠᱟᱹᱛᱮᱞᱟᱝ ᱛᱟᱦᱮᱱᱟ ᱡᱚᱢᱤᱫᱟᱨ ᱢᱟᱦᱟᱡᱚᱱ ᱠᱚᱣᱟᱜ ᱟᱸᱫᱟᱜ ᱠᱚᱪᱞᱚᱱ ᱨᱮ? ᱮᱨᱟᱛᱟᱭ ᱠᱟᱛᱷᱟ ᱨᱮ ᱮᱠᱟᱞ ᱵᱟᱭ ᱨᱟᱹᱡᱤ ᱞᱮᱱᱟ᱾ ᱥᱩᱵᱫᱚᱣᱟᱜ ᱦᱩᱫᱤᱥ ᱫᱚ ᱱᱩᱠᱩ ᱯᱟᱹᱯᱤ ᱡᱚᱢᱤᱫᱟᱨ ᱵᱚᱛᱚᱨ ᱛᱮ ᱮᱴᱟᱜ ᱨᱮ ᱵᱟᱞᱟᱝ ᱧᱤᱨ ᱡᱚᱝᱟ᱾ ᱱᱩᱠᱩᱣᱟᱜ ᱵᱚᱛᱚᱨ ᱫᱚ ᱥᱮᱫᱟᱭ ᱨᱮᱜᱮᱧ ᱧᱮᱞ ᱯᱟᱨᱚᱢ ᱟᱠᱟᱫᱟ, ᱟᱨ ᱱᱤᱛᱚᱜ ᱵᱚᱛᱚᱨ ᱠᱟᱛᱮᱫ ᱫᱚ ᱵᱟᱹᱧ ᱛᱟᱦᱮᱱᱟ᱾ ᱱᱚᱝᱠᱟᱱ ᱨᱤᱦᱤᱴ ᱢᱚᱱᱮ ᱟᱛᱮᱫ ᱥᱩᱵᱫᱚ ᱟᱭᱤᱡ ᱮᱨᱟ ᱛᱟᱭ ᱢᱮᱛᱟᱫᱮ ᱛᱟᱦᱮᱸ ᱠᱟᱱᱟ᱾ ᱱᱚᱣᱟ ᱠᱩᱠᱞᱤ ᱨᱮᱱᱟᱜ ᱡᱟᱦᱟᱸ ᱠᱟᱛᱷᱟ, ᱱᱚᱣᱟᱭ ᱢᱮᱛᱟᱫᱮ ᱛᱟᱦᱮᱸ ᱠᱟᱱᱟ᱾ ᱛᱚ ᱱᱚᱣᱟ ᱡᱟᱦᱟᱸ ᱦᱩᱰᱤᱧ ᱜᱟᱭᱟᱱ ᱨᱮᱵᱚᱱ ᱯᱟᱲᱦᱟᱣ ᱠᱟᱛᱮ ᱵᱚᱱ ᱧᱮᱞ ᱟᱠᱟᱫᱟ ᱡᱮ ᱱᱚᱣᱟ ᱫᱚ ᱢᱮᱱ ᱪᱩᱨᱤᱛ ᱫᱚ ᱥᱩᱵᱫᱚ ᱢᱮᱱᱟᱭ ᱠᱟᱫᱮᱭᱟ ᱟᱨ ᱥᱟᱞᱜᱤ ᱟᱨ ᱥᱩᱵᱫᱚ ᱨᱤᱡ ᱵᱚᱭᱦᱟ, ᱥᱟᱶᱛᱮ ᱡᱚᱢᱤᱫᱟᱨ ᱠᱚᱣᱟᱜ ᱡᱟᱦᱟᱸ ᱨᱚᱰᱚᱡ ᱠᱚᱪᱞᱚᱱ, ᱱᱚᱣᱟ ᱜᱟᱭᱟᱱ ᱛᱟᱞᱟ ᱛᱮᱵᱚᱱ ᱵᱟᱲᱟᱭ ᱫᱟᱲᱮ ᱠᱟᱣᱫᱟ, ᱯᱟᱲᱦᱟᱣ ᱠᱟᱛᱮ ᱵᱚᱱ ᱧᱮᱞ ᱠᱟᱫᱟ᱾ ᱛᱚ ᱱᱚᱰᱮ ᱡᱟᱦᱟᱸ ᱠᱩᱠᱞᱤ ᱵᱚᱱ ᱧᱮᱞ ᱠᱮᱫᱟ, ᱱᱚᱣᱟ ᱨᱮᱱᱟᱜ ᱠᱩᱠᱞᱤ ᱨᱮᱱᱟᱜ ᱛᱮᱞᱟ ᱱᱚᱰᱮ᱾ ᱛᱚ ᱱᱚᱣᱟ ᱮᱱᱠᱷᱟᱱ ᱱᱤᱛᱚᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱱᱚᱝᱠᱟ ᱜᱮ ᱟᱨᱚ ᱫᱤᱱᱟᱹᱢ ᱫᱤᱱ ᱢᱤᱫᱴᱟᱝ ᱠᱟᱛᱮ ᱥᱮ ᱵᱟᱨᱭᱟ ᱠᱟᱛᱮ ᱱᱚᱝᱠᱟᱱᱟᱜ ᱵᱷᱤᱰᱤᱭᱳ ᱟᱯᱮ ᱠᱚ ᱥᱟᱢᱟᱝ ᱨᱮ ᱥᱚᱦᱚᱨ ᱥᱮᱴᱮᱨ ᱦᱩᱭᱩᱜᱼᱟ, ᱱᱚᱣᱟ ᱨᱮᱱᱟᱜ ᱛᱮᱞᱟ ᱠᱚ᱾